ᱟᱥᱮᱠᱟ ᱯᱟᱦᱴᱟ ᱥᱮᱫ ᱠᱷᱚᱱ ᱜᱩᱨᱩ ᱜᱚᱢᱠᱮ ᱟᱸᱜᱮᱱ ᱛᱮ ᱡᱚᱠᱷᱚᱱ 1977 ᱥᱟᱞ ᱨᱮ ᱡᱟᱦᱟᱸ ᱢᱤᱫᱴᱮᱱ ᱵᱮᱛᱠᱩᱸᱫᱽᱨᱤ ᱰᱟᱹᱦᱤ ᱨᱮ ᱮᱦᱚᱵ ᱞᱮᱱᱟ ᱟᱨ ᱟᱵᱚᱣᱟᱜ ᱥᱟᱶᱛᱟ ᱥᱮᱪᱮᱫ ᱞᱟᱠᱪᱟᱨ ᱡᱩᱢᱤᱫ ᱨᱮ, ᱟᱹᱫᱤᱵᱟᱹᱥᱤ ᱠᱚ ᱡᱩᱢᱤᱫ ᱨᱮ ᱡᱟᱦᱟᱸ ᱴᱷᱤᱠᱟᱹ ᱵᱩᱴᱟᱹ ᱞᱮᱱᱟ, ᱚᱱᱟ ᱛᱟᱭᱚᱢ ᱫᱚ ᱛᱮᱦᱮᱧ ᱟᱥᱮᱠᱟ ᱨᱟᱭᱨᱚᱝᱯᱩᱨ ᱯᱟᱦᱴᱟ ᱥᱮᱫ ᱠᱷᱚᱱ ᱡᱟᱦᱟᱸ ᱤᱱᱴᱟᱨ ᱥᱴᱮᱴ ᱟᱹᱫᱤᱵᱟᱹᱥᱤ ᱠᱚᱱᱵᱷᱮᱱᱥᱚᱱ ᱠᱚᱱᱯᱷᱟᱨᱮᱱᱥ ᱦᱩᱭᱩᱜ ᱠᱟᱱᱟ, ᱱᱚᱣᱟ ᱫᱚ ᱢᱤᱫᱴᱟᱝ ᱟᱹᱰᱤ ᱢᱟᱨᱟᱝ ᱳᱭᱛᱤᱦᱟᱥᱤᱠ, ᱟᱹᱰᱤ ᱜᱚᱨᱚᱵᱽ ᱨᱮᱱᱟᱜ ᱠᱟᱛᱷᱟ᱾ ᱥᱟᱱᱟᱢ ᱠᱚᱜᱮ ᱡᱚᱦᱟᱨ, ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱱᱚᱰᱮ ᱛᱮᱦᱮᱧ ᱫᱚ ᱱᱟᱜ ᱞᱮ ᱯᱨᱳᱜᱨᱟᱢ ᱮᱫᱟ ᱱᱚᱣᱟ ᱮᱥᱮᱠᱟ ᱚᱯᱷᱤᱥ ᱨᱟᱭᱨᱚᱝᱯᱩᱨ, ᱡᱟᱦᱟᱱᱟᱜ ᱦᱮᱰ ᱚᱯᱷᱤᱥ ᱠᱟᱱᱟ ᱱᱟᱜ ᱱᱚᱣᱟ ᱫᱚ᱾ ᱱᱤᱛᱚᱜ ᱫᱚ ᱟᱹᱭᱩᱵ ᱠᱟᱱᱟ, ᱚᱞ ᱵᱟᱭ ᱧᱮᱞ ᱴᱷᱤᱠᱟᱹᱜ ᱠᱟᱱᱟ ᱯᱟᱞᱮᱫ ᱱᱟᱜ᱾ ᱟᱨ ᱥᱟᱢᱟᱝ ᱨᱮᱵᱚᱱ ᱧᱮᱞ ᱫᱟᱲᱮᱭᱟᱜ ᱠᱟᱱᱟ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱥᱴᱮᱪᱩ ᱢᱮᱱᱟᱜᱼᱟ ᱱᱟᱦᱟᱜ᱾ ᱨᱮ ᱞᱟᱞᱟ ᱵᱟᱹᱵᱩᱭ ᱥᱟᱯᱲᱟᱣ ᱴᱷᱤᱠ ᱠᱟᱱᱟ᱾ ᱯᱩᱨᱟᱹ ᱞᱮ ᱥᱟᱯᱲᱟᱣ ᱴᱷᱤᱠ ᱠᱟᱱᱟ ᱟᱞᱮ ᱫᱚ ᱯᱩᱨᱟᱹ᱾ ᱟᱨ ᱦᱟᱱᱮ ᱦᱟᱱᱛᱮ ᱨᱮ ᱥᱤᱝᱜᱟᱨ ᱯᱞᱮᱭᱟᱨ ᱥᱚᱧᱡᱚᱭ ᱠᱩᱢᱟᱨ, ᱩᱱᱤ ᱦᱚᱸᱭ ᱥᱟᱯᱲᱟᱣ ᱴᱷᱤᱠ ᱮᱱᱟ᱾ ᱯᱩᱨᱟᱹ ᱨᱮᱰᱤ ᱴᱷᱤᱠ ᱠᱟᱱᱟ ᱵᱚᱱ ᱱᱤᱛᱚᱜ ᱫᱚ ᱦᱟᱸᱜ᱾ ᱱᱤᱛᱚᱜ ᱦᱟᱸᱜ ᱵᱚᱱ ᱪᱟᱞᱟᱜ ᱠᱟᱱᱟ᱾ ᱟᱭᱳ ᱦᱚᱲ ᱠᱚ ᱦᱟᱸᱜ ᱱᱤᱛᱚᱜ ᱦᱟᱸᱜ ᱠᱚ ᱡᱷᱟᱹᱠᱩᱱ ᱵᱚᱞᱮ ᱱᱤᱛᱚᱜ ᱪᱮ? ᱦᱳᱭ, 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 ᱯᱟᱞᱮ᱾ ᱟᱵᱚ ᱢᱟᱲᱟᱝ ᱨᱮ ᱪᱮ ᱫᱟᱨᱟᱢ ᱦᱟᱸᱜ᱾ ᱚᱱᱟ ᱦᱟᱸᱜ ᱵᱟᱵᱚᱱ ᱵᱟᱲᱟᱭ ᱟᱠᱟᱫᱼᱟ᱾ ᱦᱟᱱᱛᱮ ᱨᱮ ᱢᱟᱲᱟᱝ ᱠᱟᱱ ᱛᱟᱞᱮᱭᱟ ᱠᱟᱨᱟᱱ ᱫᱟᱫᱟ, ᱛᱟᱯᱚᱨᱮ ᱢᱚᱫᱚᱱ ᱫᱟᱫᱟ, ᱛᱟᱯᱚᱨᱮ ᱟᱨᱦᱚᱸ ᱟᱭᱢᱟ ᱫᱟᱫᱟ ᱠᱚ, ᱟᱨ ᱦᱟᱹᱱᱤ ᱠᱤᱥᱟᱱ ᱵᱟᱹᱵᱩ᱾ ᱪᱮᱫ ᱞᱮᱠᱟ ᱠᱤᱥᱟᱱ ᱵᱟᱹᱵᱩ? ᱪᱮᱫ ᱞᱮᱠᱟ ᱫᱷᱟᱯᱟᱧ ᱫᱷᱩᱯᱩᱡ ᱮᱱ ᱫᱚ? ᱟᱨ ᱱᱤᱛᱚᱜ ᱱᱟᱦᱟᱜ ᱱᱚᱰᱮ ᱞᱮ ᱥᱮᱴᱮᱨ ᱟᱠᱟᱱᱟ ᱟᱥᱮᱠᱟ ᱨᱮ ᱱᱟᱦᱟᱜ᱾ ᱟᱫᱚ ᱱᱤᱛᱚᱜ ᱠᱤᱪᱷᱩ ᱜᱟᱱ ᱯᱨᱳᱜᱨᱟᱢ ᱱᱟᱦᱟᱜ ᱢᱮᱱᱟᱜᱼᱟ᱾ ᱦᱟᱯᱮ, ᱦᱟᱯᱮ, ᱱᱚᱛᱮ ᱨᱮ ᱢᱮᱱᱟᱜ ᱞᱮᱭᱟ᱾ ᱱᱚᱛᱮ ᱨᱮ ᱟᱨᱦᱚᱸ ᱵᱟᱹᱨᱭᱟᱹᱲ ᱵᱟᱹᱵᱩ ᱥᱮᱴᱮᱨ ᱮᱱᱟ᱾ ᱛᱟᱯᱚᱨᱮ ᱱᱟᱦᱟᱜ ᱟᱞᱮ ᱠᱮᱢᱮᱨᱟᱢᱮᱱ ᱱᱚᱛᱮ ᱨᱮ᱾ ᱯᱩᱨᱟᱹ ᱟᱹᱰᱤ ᱨᱟᱹᱥᱠᱟᱹ᱾ ᱢᱟᱨᱟᱝ ᱩᱛᱟᱹᱨ ᱰᱷᱟᱸᱵᱚᱭᱟᱜ ᱠᱮᱢᱮᱨᱟᱭ ᱟᱹᱜᱩ ᱟᱠᱟᱫ ᱛᱟᱞᱮᱭᱟ᱾ ᱱᱤᱛᱚᱜ ᱫᱚ ᱯᱷᱟᱭᱱᱟᱞᱤ ᱱᱟᱦᱟᱜ ᱱᱚᱣᱟ ᱥᱴᱮᱡ ᱵᱷᱤᱛᱤᱨ ᱛᱮᱞᱮ ᱵᱚᱞᱚ ᱟᱠᱟᱱᱟ᱾ ᱪᱟᱵᱟ ᱟᱠᱟᱱᱟ᱾ ᱥᱴᱮᱡ ᱛᱟᱵᱚᱱ ᱫᱚ ᱚᱱᱮ ᱯᱟᱹᱪᱷᱞᱟᱹ ᱥᱮᱫ ᱨᱮ᱾ ᱵᱤᱡᱮᱛᱟᱲᱟ ᱜᱤᱫᱽᱨᱟᱹ ᱠᱚᱲᱟ᱾ ᱚᱱᱟ ᱫᱚ ᱵᱷᱟᱥᱚᱱ ᱪᱟᱹᱞᱩ ᱞᱮᱱ ᱛᱟᱦᱮᱸᱫ᱾ ᱟᱥᱟ ᱵᱤᱴᱤ ᱛᱟᱹᱠᱤᱱ ᱠᱤᱱ ᱫᱩᱲᱩᱵ ᱟᱠᱟᱱᱟ ᱨᱮᱰᱤ ᱠᱟᱛᱮ᱾ ᱪᱮᱫ ᱞᱮᱠᱟ ᱨᱟᱹᱥᱠᱟᱹ ᱵᱤᱱ ᱵᱩᱡᱷᱟᱹᱣᱮᱫᱼᱟ ᱥᱮ ᱵᱟᱝ? ᱟᱵᱚ ᱮᱥᱮᱠᱟ ᱨᱮᱱᱟᱜ ᱯᱨᱳᱜᱨᱟᱢ ᱛᱮᱦᱮᱧ ᱵᱚᱱ ᱠᱚᱨᱟᱣᱟ᱾ ᱨᱟᱹᱥᱠᱟᱹ ᱜᱮ, ᱟᱹᱰᱤ ᱰᱷᱮᱨ ᱦᱚᱲ ᱵᱚᱱ ᱡᱟᱣᱨᱟ ᱟᱠᱟᱱᱟ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱦᱳᱭ, ᱚᱞ ᱪᱤᱠᱤ ᱡᱤᱱᱫᱟᱵᱟᱫᱽ᱾ ᱦᱳᱭ᱾ ᱦᱳᱭ᱾ ᱱᱤᱛᱚᱜ ᱫᱚ ᱱᱟᱦᱟᱜ ᱱᱩᱠᱩ ᱵᱤᱴᱤ ᱛᱟᱠᱚ ᱱᱟᱦᱟᱜ ᱞᱟᱜᱽᱬᱮ ᱮᱱᱮᱡ ᱠᱚ ᱫᱮᱠᱷᱟᱣ ᱧᱚᱜᱟ ᱱᱟᱦᱟᱜ᱾ ᱪᱮᱫ ᱞᱮᱠᱟ ᱩᱫᱽᱜᱟᱹᱨ ᱪᱟᱵᱟᱜ ᱠᱟᱱ ᱫᱚ? ᱩᱫᱽᱜᱟᱹᱨ ᱪᱟᱵᱟᱭᱮᱱ ᱫᱚ᱾ ᱟᱹᱰᱤ ᱢᱩᱥᱠᱤᱞ ᱠᱟᱛᱷᱟ ᱠᱟᱱᱟ ᱱᱚᱣᱟ᱾ ᱛᱟᱨᱯᱚᱨᱮ ᱴᱮᱱᱴ ᱠᱚ ᱱᱚᱛᱮ ᱞᱟᱜᱟᱣ ᱠᱟᱱᱟ ᱥᱮ ᱯᱩᱨᱟᱹ ᱫᱟᱜ ᱠᱮᱜᱼᱟᱭ, ᱛᱟᱨᱯᱚᱨᱮ ᱦᱚᱭ ᱦᱚᱸ ᱵᱟᱭ ᱦᱚᱭ ᱵᱟᱲᱟᱭ ᱠᱟᱜᱼᱟ ᱠᱟᱹᱴᱤᱡ᱾ ᱫᱟᱜ ᱢᱟ ᱫᱟᱜ ᱠᱮᱜᱼᱟ, ᱦᱚᱭ, ᱢᱟᱱᱮ ᱱᱤᱛᱚᱜ ᱦᱚᱭ ᱵᱟᱹᱱᱩᱜᱼᱟ᱾ ᱦᱳᱭ᱾ ᱮᱱᱠᱷᱟᱱ ᱯᱩᱨᱟᱹ ᱵᱟᱯᱷᱟᱣ ᱫᱷᱟᱨᱟ ᱵᱩᱡᱷᱟᱹᱜ ᱠᱟᱱᱟ᱾ ᱦᱳᱭ, ᱦᱳᱭ᱾ ᱥᱟᱱᱟᱢ ᱠᱚ ᱡᱚᱦᱟᱨ ᱜᱮ ᱛᱟᱵᱚᱱ, ᱡᱮ ᱚᱞ ᱪᱤᱠᱤ ᱱᱚᱣᱟ ᱡᱚᱛᱚ ᱦᱚᱲ ᱜᱮ ᱥᱮᱬᱟᱭ ᱢᱟ ᱛᱟᱵᱚᱱ, ᱤᱱᱟᱹᱜ ᱜᱮᱞᱤᱧ ᱢᱮᱱᱟ᱾ ᱟᱨ ᱪᱮᱫ ᱡᱟᱹᱥᱛᱤ ᱫᱚ ᱵᱟᱹᱞᱤᱧ ᱢᱮᱱᱟ, ᱤᱱᱟᱹᱜ ᱡᱤᱱᱤᱥ ᱜᱮ ᱱᱟᱦᱟᱜ ᱟᱹᱞᱤᱧ ᱫᱚ᱾ ᱟᱭᱢᱟ ᱥᱟᱨᱦᱟᱣ ᱜᱚᱢᱠᱮ᱾ ᱦᱮᱸ, ᱟᱜᱮ᱾ ᱱᱤᱛᱚᱜ ᱱᱟᱦᱟᱜ ᱟᱫᱚ ᱡᱤᱱᱤᱥ ᱠᱚᱫᱚᱞᱮ ᱥᱮᱴᱤᱝ ᱨᱮᱰᱤ ᱪᱟᱵᱟ ᱜᱚᱫ ᱠᱟᱜᱼᱟ᱾ ᱟᱨ ᱱᱩᱠᱩᱣᱟᱜ ᱱᱚᱣᱟ ᱥᱤᱝᱨᱟᱹᱭ ᱪᱟᱹᱞᱩ ᱟᱠᱟᱱᱟ ᱥᱩᱱᱟᱹᱨᱟᱢ ᱥᱚᱨᱮᱱ ᱛᱟᱠᱚᱣᱟᱜ᱾ ᱟᱨ ᱱᱩᱠᱩᱣᱟᱜ ᱱᱚᱣᱟ ᱥᱤᱝᱨᱟᱹᱭ ᱪᱟᱵᱟ ᱞᱮᱱᱠᱷᱟᱱ ᱜᱮ ᱱᱟᱦᱟᱜ ᱟᱫᱚ ᱟᱞᱮ ᱯᱚᱱᱰᱤᱛ ᱨᱚᱜᱷᱩᱱᱟᱛᱷ ᱢᱩᱨᱢᱩᱣᱟᱜ ᱢᱩᱴᱷᱟᱹᱱ ᱨᱮ ᱜᱚᱰ ᱡᱚᱦᱟᱨ ᱵᱟᱲᱟ ᱠᱟᱛᱮ ᱱᱟᱦᱟᱜ ᱞᱮ ᱮᱦᱚᱵᱟ᱾ ᱛᱟᱨᱯᱚᱨᱮ ᱛᱮᱦᱮᱧᱟᱜ ᱜᱨᱩᱯ ᱨᱮᱫᱚ ᱱᱟᱦᱟᱜ ᱢᱮᱱᱟᱜ ᱞᱮᱭᱟ ᱱᱚᱜᱼᱚ ᱱᱚᱝᱠᱟ᱾ ᱟᱫᱚ ᱱᱟᱜ ᱯᱨᱳᱜᱨᱟᱢ ᱦᱚᱞᱟ ᱫᱚ ᱪᱟᱵᱟ ᱟᱠᱟᱱ ᱛᱟᱞᱮᱭᱟ᱾ ᱟᱫᱚ ᱱᱤᱛᱚᱜ ᱫᱚ ᱡᱷᱚᱛᱚ ᱱᱟᱜ ᱱᱚᱰᱮ ᱛᱤᱱᱟᱹᱜ ᱜᱟᱱ ᱢᱮᱱᱟᱜ ᱞᱮᱭᱟ ᱱᱚᱣᱟ BCC audio ᱨᱮ᱾ ᱦᱳᱭ᱾ ᱟᱨ ᱱᱚᱰᱮ ᱱᱟᱜ ᱥᱴᱩᱰᱤᱭᱳ ᱵᱷᱟᱨᱥᱚᱱ ᱠᱚ ᱥᱩᱴᱤᱝ ᱪᱟᱹᱞᱩ ᱟᱠᱟᱱᱟ᱾ ᱟᱨ ᱠᱟᱹᱢᱤ ᱠᱚ ᱪᱟᱹᱞᱩ ᱟᱠᱟᱱ ᱜᱮᱭᱟ ᱱᱚᱰᱮ ᱦᱚᱸ᱾ ᱛᱟᱨᱯᱚᱨᱮ ᱱᱟᱜ ᱱᱚᱰᱮ ᱪᱮᱫ ᱠᱚᱞᱮ ᱥᱩᱴᱤᱝ ᱮᱜᱼᱟ, ᱠᱤᱪᱷᱩ ᱜᱟᱱᱤᱧ ᱫᱮᱠᱷᱟᱣ ᱟᱯᱮ ᱛᱟᱵᱚᱣᱟ᱾ ᱛᱮᱦᱮᱧ ᱢᱤᱫᱴᱟᱝ ᱯᱨᱳᱜᱨᱟᱢ ᱛᱟᱦᱮᱸ ᱠᱟᱱᱟ, ᱚᱱᱟ ᱢᱟ ᱠᱮᱱᱥᱮᱞ ᱮᱱᱟ ᱛᱟᱞᱮ᱾ ᱦᱳᱭ᱾ ᱟᱫᱚ ᱧᱮᱞᱮᱫᱼᱟ ᱵᱚᱱ ᱦᱟᱸᱜ ᱟᱨᱦᱚᱸ ᱚᱠᱟ ᱠᱚ ᱱᱟᱦᱟᱜ ᱯᱨᱳᱜᱨᱟᱢ ᱠᱚ ᱢᱮᱱᱟᱜ ᱠᱷᱟᱱ ᱦᱟᱸᱜ ᱞᱮ ᱵᱟᱲᱟᱭ ᱦᱚᱪᱚ ᱯᱮᱭᱟ᱾ ᱦᱳᱭ᱾ ᱟᱨ ᱡᱟᱛᱨᱟ ᱯᱟᱹᱴᱤ ᱱᱚᱝᱠᱟ ᱠᱚ ᱦᱚᱨᱚᱵᱚᱨᱚᱧ ᱠᱟᱱᱟ ᱥᱮ, ᱟᱨ ᱢᱮᱱ ᱵᱟᱭ ᱜᱟᱱᱚᱜᱼᱟ᱾ ᱤᱧ ᱢᱟ ᱦᱟᱸᱜ ᱱᱮᱥ ᱫᱚ ᱮᱠᱪᱩᱭᱮᱞᱤ ᱱᱟᱜ ᱤᱧ ᱫᱚ ᱵᱟᱝ ᱡᱟᱛᱨᱟ ᱥᱟᱱᱟᱧ ᱠᱟᱱ ᱛᱟᱵᱚᱱᱟ, ᱦᱮᱸ ᱪᱮ? ᱟᱫᱚ ᱚᱱᱟᱛᱮ ᱟᱯᱮ ᱦᱚᱸ ᱢᱟᱱᱮ ᱯᱷᱟᱭᱱᱟᱞ ᱵᱟᱹᱧ ᱵᱟᱲᱟᱭ ᱦᱚᱪᱚ ᱫᱟᱲᱮᱭᱟᱯᱮ ᱠᱟᱱᱟ ᱡᱮ ᱚᱠᱟ ᱯᱟᱹᱴᱤ ᱨᱮ ᱢᱤᱱᱟᱹᱧᱟ ᱥᱮ ᱵᱟᱹᱧ ᱡᱟᱛᱨᱟᱭᱮᱜᱼᱟ᱾ ᱛᱚ ᱱᱟᱦᱟᱜ ᱤᱧᱟᱹᱜ ᱤᱪᱪᱷᱟᱹ ᱫᱚ ᱢᱮᱱᱟᱜᱼᱟ ᱡᱮ ᱵᱟᱹᱧ ᱡᱟᱛᱨᱟᱭᱟ᱾ ᱚᱱᱟ ᱠᱷᱟᱹᱛᱤᱨ ᱱᱟᱦᱟᱜ ᱯᱟᱹᱴᱤ ᱱᱟᱦᱟᱜ ᱢᱚᱴᱟᱢᱩᱴᱤ ᱢᱚᱬᱮ ᱛᱩᱨᱩᱭ ᱜᱚᱴᱟᱝ ᱯᱟᱹᱴᱤ ᱱᱟᱦᱟᱜ ᱚᱞᱨᱮᱰᱤᱧ ᱨᱩᱣᱟᱹᱲ ᱦᱩᱭ ᱟᱠᱟᱫ ᱠᱚᱣᱟ᱾ ᱛᱚ ᱟᱨ ᱢᱤᱫᱴᱟᱝ ᱱᱟᱦᱟᱜ ᱞᱟᱴᱷᱟ ᱟᱠᱟᱱ ᱜᱮᱭᱟ ᱱᱟᱦᱟᱜ, ᱪᱤᱞᱤ ᱞᱮᱠᱟ ᱠᱚ ᱞᱟᱹᱭᱟ? ᱡᱚᱸᱠ ᱞᱮᱠᱟ᱾ ᱡᱚᱸᱠ ᱞᱮᱠᱟ, ᱡᱚᱸᱠ ᱞᱮᱠᱟ ᱞᱟᱴᱷᱟ ᱟᱠᱟᱱ ᱜᱮᱭᱟ᱾ ᱛᱚ ᱢᱮᱛᱟ ᱟᱠᱟᱫᱤᱧᱟ ᱠᱚ, "ᱟᱢ ᱵᱟᱢ ᱡᱟᱛᱨᱟᱭ ᱠᱷᱟᱱ ᱫᱚ ᱢᱤᱫᱴᱟᱝ ᱯᱮᱰ ᱵᱟᱞᱟ ᱧᱟᱢ ᱟᱞᱮ ᱢᱮ᱾" ᱟᱫᱚ ᱡᱟᱦᱟᱸᱭ ᱠᱚᱯᱮ ᱨᱟᱹᱥᱠᱟᱹᱜ ᱠᱟᱱ ᱠᱷᱟᱱ, ᱯᱮᱰ ᱯᱮ ᱨᱩᱯᱮ ᱵᱟᱲᱟᱭ ᱠᱷᱟᱱ ᱫᱚ ᱡᱳᱜᱟᱡᱳᱜᱽ ᱛᱟᱵᱚᱱ ᱯᱮ, ᱦᱮᱸ ᱪᱮ? ᱵᱮᱥ ᱫᱷᱟᱨᱟ ᱨᱩᱯᱮ ᱵᱟᱲᱟᱭ ᱠᱷᱟᱱ ᱫᱚ, ᱟᱨ ᱢᱤᱫᱴᱟᱝ ᱯᱟᱹᱴᱤ ᱱᱟᱦᱟᱜ ᱵᱮᱥ ᱯᱟᱹᱴᱤ ᱠᱟᱱᱟ, ᱟᱨ ᱤᱧ ᱥᱟᱞᱟᱜ ᱡᱳᱜᱟᱡᱳᱜᱽ ᱛᱟᱵᱚᱱ ᱯᱮ, ᱚᱸᱰᱮ ᱱᱟᱦᱟᱜ ᱤᱧ ᱨᱩ ᱦᱚᱪᱚ ᱯᱮ ᱛᱟᱵᱚ, ᱦᱮᱸ ᱪᱮ? ᱦᱳᱭ᱾ ᱡᱟᱛᱨᱟ ᱯᱟᱹᱴᱤ ᱨᱮ᱾ ᱟᱫᱚ ᱡᱟᱹᱥᱛᱤ ᱫᱚ ᱱᱟᱦᱟᱜ ᱵᱟᱵᱚᱱ ᱞᱮᱴᱟ ᱱᱚᱣᱟ ᱵᱷᱤᱰᱤᱭᱳ ᱨᱮᱫᱚ᱾ ᱟᱫᱚ ᱤᱧ ᱦᱚᱸ ᱱᱟᱦᱟᱜ ᱱᱤᱛᱚᱜ ᱱᱚᱰᱮ ᱠᱟᱹᱢᱤ ᱠᱚ ᱪᱟᱵᱟᱭᱮᱱᱟ, ᱟᱫᱚ ᱚᱲᱟᱜ ᱤᱧ ᱪᱟᱞᱟᱜᱼᱟ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱮᱜᱼᱟ᱾ ᱡᱚᱦᱟᱨ ᱜᱮ᱾ ᱡᱚᱦᱟᱨ ᱜᱮ, ᱡᱚᱦᱟᱨ ᱜᱮ ᱢᱟ ᱥᱟᱱᱟᱢ ᱠᱚ᱾ ᱟᱞᱮ ᱯᱟᱥᱴᱟ ᱠᱷᱚᱱ ᱦᱚᱸ᱾ ᱡᱚᱦᱟᱨ, ᱡᱚᱦᱟᱨ᱾